ᱟᱨ ᱱᱚᱜᱼᱚᱭ ᱤᱧᱟᱹᱜ ᱱᱚᱣᱟ ᱨᱳᱡᱽ ᱨᱚᱦᱚᱲ, ᱱᱤᱭᱟᱹ ᱜᱩᱞᱟᱹᱵ ᱨᱚᱦᱚᱲ᱾ ᱟᱨ ᱱᱚᱣᱟ ᱛᱮᱦᱮᱧ ᱪᱟ ᱛᱮᱭᱟᱨᱟᱹᱧ, ᱟᱫᱷᱟ ᱜᱤᱞᱟᱹᱥ ᱫᱟᱜ᱾ ᱟᱨ ᱱᱚᱣᱟ ᱫᱟᱜ ᱤᱧ ᱦᱮᱰᱮᱡ ᱦᱚᱪᱚᱭᱮᱫᱼᱟ᱾ ᱫᱟᱜ ᱱᱚᱜᱼᱚᱭ ᱞᱚᱞᱚᱭᱮᱱᱟ ᱴᱷᱤᱠ ᱥᱟᱺᱦᱤᱡ᱾ ᱟᱨ ᱱᱚᱣᱟ ᱠᱷᱟᱸᱡᱚᱭᱮᱫ ᱟᱹᱧ ᱱᱚᱜᱼᱚᱭ ᱛᱟᱹᱨᱤ, ᱡᱮᱢᱚᱱ ᱟᱫᱷᱟ ᱜᱤᱞᱟᱹᱥ ᱦᱩᱭᱩᱜ ᱢᱟ᱾ ᱯᱮᱲᱟ ᱠᱚ ᱦᱮᱡ ᱯᱚᱨᱮ ᱯᱩᱨᱟᱹ ᱢᱟᱫᱟ ᱢᱟᱫᱟ ᱠᱚ ᱵᱩᱡᱷᱟᱹᱜ ᱠᱟᱱᱟ᱾ ᱟᱨ ᱱᱚᱣᱟ ᱯᱩᱨᱟᱹ ᱱᱮᱪᱟᱨᱟᱞ ᱜᱮᱭᱟ᱾ ᱟᱨ ᱱᱚᱣᱟ ᱫᱟᱠᱟ ᱪᱚᱸᱫᱟ ᱟᱠᱟᱫ ᱱᱚᱛᱮ ᱨᱮ, ᱟᱨ ᱨᱩᱴᱤ ᱠᱚ ᱤᱥᱤᱱ ᱦᱩᱭᱱᱟ, ᱤᱥᱤᱱ ᱦᱩᱭ ᱠᱟᱱᱟ᱾ ᱱᱚᱜᱼᱚᱭ ᱟᱨ ᱵᱟᱨᱭᱟ ᱵᱟᱨᱭᱟ ᱩᱛᱩ ᱪᱚᱸᱫᱟ ᱟᱠᱟᱫ ᱛᱟᱭ, ᱢᱤᱫᱴᱤᱡ ᱵᱤᱞᱟᱹᱛᱤᱭᱟᱜ ᱟᱨ ᱢᱤᱫᱴᱤᱡ ᱵᱤᱱᱟᱹ ᱵᱤᱞᱟᱹᱛᱤ, ᱚᱱᱟ ᱢᱤᱠᱥ ᱥᱚᱵᱽᱡᱤ ᱤᱥᱤᱱ ᱟᱠᱟᱫ᱾ ᱟᱨ ᱱᱚᱛᱮ ᱨᱮ ᱫᱟᱹᱞ ᱩᱛᱩ, ᱫᱟᱹᱞ ᱩᱛᱩ ᱵᱟᱨᱭᱟ, ᱢᱤᱫᱴᱤᱡ ᱢᱩᱱᱜᱟᱹ ᱟᱲᱟᱜ ᱟᱨ ᱵᱤᱱᱟᱹ ᱢᱩᱱᱜᱟᱹ ᱟᱲᱟᱜ ᱵᱟᱞᱟ᱾ ᱟᱨ ᱱᱚᱜᱼᱚᱭ ᱯᱩᱨᱟᱹ ᱴᱷᱟᱱᱰᱟᱭᱮᱱᱟ ᱱᱚᱣᱟ᱾ ᱟᱨ ᱱᱤᱛᱚᱜ ᱫᱚ ᱧᱩ ᱦᱩᱭᱩᱜᱼᱟ᱾ ᱪᱮᱫ ᱞᱮᱠᱟ ᱧᱮᱞᱚᱜ ᱠᱟᱱᱟ? ᱪᱮᱫ ᱞᱮᱠᱟ ᱵᱩᱡᱷᱟᱹᱜᱼᱟ? ᱯᱷᱟᱥᱴ ᱵᱟᱨ ᱜᱤᱧ ᱧᱩᱭᱟ, ᱱᱚᱣᱟ ᱴᱨᱟᱭ ᱟᱹᱧ᱾ ᱦᱮᱸᱫᱮ ᱜᱮ ᱧᱮᱞᱚᱜ ᱠᱟᱱᱟ᱾ ᱟᱹᱰᱤ ᱫᱤᱱ ᱛᱟᱦᱮᱱᱟ᱾ ᱠᱟᱞᱟᱨ ᱧᱮᱞᱮᱫᱼᱟ ᱯᱮ ᱱᱚᱣᱟ ᱪᱮᱫ ᱞᱮᱠᱟ ᱧᱮᱞᱚᱜ ᱠᱟᱱᱟ? ᱯᱩᱨᱟᱹ ᱪᱟᱭ ᱦᱮᱸᱫᱮ ᱜᱮ ᱫᱚᱢᱮ ᱧᱮᱞᱚᱜ ᱠᱟᱱᱟ, ᱟᱹᱰᱤ ᱫᱤᱱ ᱛᱟᱦᱮᱱᱟ᱾ ᱟᱨ ᱱᱚᱣᱟ ᱟᱨ ᱪᱮᱫ ᱦᱚᱸ ᱵᱟᱹᱧ ᱮᱢ ᱟᱠᱟᱫᱼᱟ᱾ ᱥᱩᱫᱷᱟᱹ ᱫᱟᱜ ᱟᱨ ᱱᱤᱛᱚᱜ ᱧᱩ ᱦᱩᱭᱩᱜᱼᱟ᱾ ᱟᱨ ᱯᱩᱨᱟᱹ ᱠᱟᱞᱟᱨ ᱮᱠᱫᱚᱢ ᱪᱟᱭ ᱠᱟᱞᱟᱨ ᱜᱮ ᱧᱮᱞᱚᱜ ᱠᱟᱱᱟ᱾ ᱟᱨ ᱧᱩ ᱯᱚᱨᱮ ᱪᱮᱫ ᱞᱮᱠᱟ ᱵᱩᱡᱷᱟᱹᱜᱼᱟ ᱡᱚᱛᱚ᱾ ᱟᱨ ᱯᱩᱨᱟᱹ ᱠᱟᱥᱟ ᱜᱮᱭᱟ ᱮᱠᱫᱚᱢ, ᱠᱟᱥᱟ ᱜᱮᱭᱟ ᱥᱚᱠᱛᱚ᱾ ᱟᱨ ᱧᱩ ᱫᱚᱨᱠᱟᱨ ᱱᱚᱣᱟ, ᱟᱜᱟᱨ ᱚᱲᱟᱜ ᱠᱚᱨᱮ ᱛᱟᱦᱮᱱ ᱠᱷᱟᱱ᱾ ᱱᱚᱝᱠᱟ ᱜᱮ ᱨᱚᱦᱚᱲ ᱠᱟᱜ ᱯᱮ, ᱯᱩᱨᱟᱹ ᱱᱮᱪᱟᱨᱟᱞ ᱡᱤᱱᱤᱥ ᱠᱟᱱᱟ᱾ ᱪᱚ, ᱥᱮ ᱢᱮᱱᱟᱭ ᱜᱮᱭᱟ ᱱᱟᱦᱟᱜ᱾ ᱦᱤᱡᱩᱜ ᱢᱮ ᱫᱮᱞᱟ᱾ ᱦᱮᱸᱫᱮ ᱦᱮᱸᱫᱮ ᱦᱚᱸ ᱵᱟᱝ? ᱟᱨ ᱱᱩᱭ ᱱᱚᱰᱮ ᱪᱤᱠᱟᱹᱭ ᱵᱮᱲᱮ ᱵᱮᱲᱮᱜ ᱠᱟᱱᱟ? ᱪᱤᱠᱟᱹᱭᱟᱢ ᱱᱚᱰᱮ? क्या कर रहा? झाड़ू से क्या कर रहा? इधर से तो, इधर से, इधर तो झाड़ू से ये करे। नानी क्या करे उधर में? हाँ, झाड़ू करेगी। झाड़ू करेगा नहीं, ᱥᱟᱦᱟᱱ ᱯᱮᱴᱮᱡ ᱠᱮᱫ᱾ ᱥᱟᱦᱟᱱ ᱯᱮᱴᱮᱡ ᱠᱚᱨᱮᱜᱤ᱾ ᱥᱟᱦᱟᱱᱮ ᱯᱮᱴᱮᱡ ᱮᱱ᱾ ᱥᱟᱦᱟᱱ ᱯᱮᱴᱮᱡ ᱠᱮᱫ᱾ ᱜᱟᱡᱟᱲᱮ ᱥᱟᱦᱟᱱᱮ ᱯᱮᱴᱮᱡ ᱮ ᱥᱮ᱾ ᱪᱟᱞᱟᱣ ᱮᱱᱟ ᱦᱟᱱᱛᱮ᱾ ᱪᱤᱠᱟᱹᱭ ᱟᱭᱳ ᱚᱱᱛᱮ ᱨᱮ ᱠᱟᱵᱟ ᱠᱚ? ᱠᱟᱴ᱾ ᱪᱮᱫ ᱮᱢ ᱯᱟᱱᱛᱮᱭᱟ? ᱠᱚᱴ᱾ ᱮᱭᱳ᱾ ᱠᱟᱨᱮᱞᱟ᱾ ᱠᱟᱨᱞᱟ ᱯᱟᱱᱛᱮᱭᱟ ᱯᱟᱞᱮ ᱚᱱᱟ ᱜᱟᱡᱟᱲ ᱨᱮ᱾ ᱟᱨ ᱥᱟᱦᱟᱱ ᱯᱩᱸᱡᱤ ᱠᱮᱫᱟ᱾ 827193। ᱦᱤᱡᱩᱜ ᱢᱮ ᱫᱮᱞᱟ᱾ ᱞᱟᱜ ᱜᱮᱭᱟ᱾ ᱦᱤᱡᱩᱜ ᱢᱮ, ᱚᱱᱟ ᱠᱟᱛᱮ ᱦᱤᱡᱩᱜ ᱢᱮᱥᱮ᱾ ᱦᱤᱡᱩᱜ ᱢᱮ᱾ ᱢᱟᱥᱮ ᱧᱮᱞᱟ, ᱦᱤᱡᱩᱜ ᱢᱮᱥᱮ᱾ ᱦᱤᱡᱩᱜ ᱢᱮ᱾ ᱦᱟᱱᱮ ᱛᱤᱨᱮ ᱵᱟᱡᱟᱣ ᱮᱱᱟ? ᱢᱟᱥᱮ, ᱢᱟᱥᱮ ᱫᱮᱠᱷᱟ ᱢᱮᱥᱮ᱾ ᱫᱮᱠᱷᱟ ᱵᱟᱡᱟᱣ ᱦᱳ ᱜᱮᱭᱟ᱾ ᱮ, ᱛᱤ ᱢᱮ ᱜᱮᱫ ᱦᱳ ᱜᱮᱭᱟ ᱨᱮ᱾ ᱫᱩ ᱟᱠᱟᱱᱟ ᱛᱚ ᱞᱟᱜᱟᱣ ᱢᱮ᱾ ᱟᱠᱟᱱᱟ ᱛᱚ ᱞᱟᱜᱟᱣ ᱢᱮ ᱫᱩ᱾ ᱫᱩ ᱢᱟᱭᱟᱢ ᱚᱰᱚᱠᱚᱜᱼᱟ ᱱᱟᱦᱟᱜ, ᱚᱱᱮ ᱚᱱᱟ ᱴᱷᱮᱱ ᱪᱟᱞᱟᱜ ᱵᱤᱱ᱾ ᱦᱮᱸ, ᱚᱱᱮ ᱦᱟᱸᱰᱮ᱾ ᱫᱩ ᱢᱟᱭᱟᱢ ᱚᱰᱚᱠᱚᱜ ᱵᱟᱠᱷᱟᱱ ᱟᱵ ᱛᱚ ᱠᱷᱩᱱ ᱱᱤᱠᱞᱮᱜᱟ᱾ दिखा, दिखा, कहाँ कितना देर से लग गया, दिखा। ए, है, ᱛᱤ ᱢᱮ ᱵᱟᱡᱟᱣ ᱦᱳ ᱜᱮᱭᱟ ᱨᱮ᱾ ᱢᱟᱥᱮ ᱦᱤᱡᱩᱜ ᱢᱮᱥᱮ, ᱢᱟᱥᱮ᱾ ᱢᱟᱥᱮ ᱧᱮᱞ ᱦᱤᱡᱩᱜ ᱢᱮᱥᱮ, ᱫᱮᱞᱟ ᱥᱮ᱾ ᱛᱤᱨᱮ ᱵᱟᱡᱟᱣ ᱮᱱᱟ, ᱮ ᱦᱮ᱾ ᱟᱵ ᱛᱚ ᱠᱮᱥᱮ ᱠᱷᱟᱱᱟ ᱠᱷᱟᱭᱮᱜᱟ? ᱫᱟᱠᱟ ᱪᱤᱠᱟ ᱡᱚᱢᱟ ᱥᱮ ᱢᱟᱥᱮ? ᱱᱟᱣᱟ ᱦᱮᱡ ᱮᱱᱟ, ᱧᱮᱞᱟᱢ? ᱦᱟᱱᱮ ᱧᱮᱞᱟᱢ? ᱦᱮᱸ, ᱚᱠᱟᱭ? ᱯᱩᱨᱟᱹ ᱢᱚᱡᱽ ᱢᱚᱥᱛᱤ ᱨᱮ ᱦᱮᱱᱟᱜ ᱠᱤᱱᱟ ᱛᱮᱦᱮᱧ ᱫᱚ᱾ ᱪᱮᱫ ᱡᱚᱨᱚᱜ ᱠᱟᱱᱟ? ᱥᱟᱛᱮ ᱫᱟᱜ ᱡᱚᱨᱚᱜ ᱠᱟᱱᱟ ᱥᱮ? ᱢᱟᱠᱷᱟ᱾ ᱧᱮᱞᱮᱫ ᱤᱧ ᱫᱟᱜ ᱧᱩᱨᱮᱜᱼᱟᱭ᱾ ᱟᱨ ᱫᱟᱨᱮ ᱠᱚ ᱪᱮᱫ ᱞᱮᱠᱟ ᱤᱭᱟᱹᱭᱟ, ᱦᱚᱭᱮᱜᱼᱟᱭ ᱫᱚᱢᱮ ᱥᱚᱠᱛᱚ ᱟᱨ ᱦᱩᱰᱩᱨ ᱦᱩᱰᱩᱨᱮᱜᱼᱟᱭ᱾ ᱟᱨ ᱱᱮ ᱥᱟᱛᱮ ᱫᱟᱜ ᱦᱚᱸ ᱡᱚᱨᱚ ᱥᱴᱟᱨᱴ ᱮᱱᱟ᱾ ᱫᱤᱣᱟᱞ ᱠᱚᱦᱚᱸ ᱛᱟᱞᱮ ᱞᱚᱦᱚᱫ ᱩᱛᱟᱹᱨ ᱮᱱᱟ᱾ ᱫᱮᱣᱟᱞ ᱠᱚ ᱛᱟᱯᱮ ᱥᱟᱛᱮ ᱫᱟᱜ ᱮ ᱡᱚᱨᱚ ᱩᱛᱟᱹᱨ ᱮᱱᱟ, ᱫᱤᱣᱟᱞ ᱠᱚᱦᱚᱸ ᱛᱟᱞᱮ ᱞᱚᱦᱚᱫ ᱩᱛᱟᱹᱨ ᱮᱱᱟ᱾ ᱟᱨ ᱱᱮ ᱥᱟᱛᱮ ᱫᱟᱜ ᱦᱚᱸ ᱡᱚᱨᱚ ᱩᱛᱟᱹᱨ ᱮᱱᱟ, ᱫᱮᱣᱟᱞ ᱠᱚ ᱞᱚᱦᱚᱫ ᱩᱛᱟᱹᱨ ᱮᱱᱟ᱾ ᱭᱟ, ᱟᱨ ᱟᱹᱰᱤ ᱪᱮᱦᱨᱟ ᱵᱟᱡᱟᱜ ᱠᱟᱱᱟ᱾ ᱟᱨ ᱛᱮᱦᱮᱧ ᱫᱚ ᱨᱮᱭᱟᱲ ᱦᱟᱸᱜ᱾ ᱛᱮᱦᱮᱧ ᱫᱚ ᱨᱮᱭᱟᱲ ᱦᱟᱸᱜ ᱞᱮ ᱡᱟᱹᱯᱤᱫ ᱠᱟᱜ ᱞᱮ ᱦᱟᱸᱜ᱾ ᱟᱨ ᱱᱩᱠᱤᱱ ᱫᱩᱣᱟᱹᱨ ᱠᱷᱚᱱ ᱠᱤᱱ ᱠᱚᱭᱚᱜ ᱟᱠᱟᱫ᱾ ᱪᱚᱞᱚ ᱱᱚᱛᱮ ᱦᱤᱡᱩᱜ ᱢᱮ ᱱᱮ᱾ ᱪᱚᱞᱚ᱾ ᱮ ᱵᱟᱵᱩ᱾ ᱫᱩᱣᱟᱹᱨ ᱠᱷᱚᱱ ᱠᱤᱱ ᱠᱚᱭᱚᱜ, ᱱᱚᱛᱮ ᱦᱤᱡᱩᱜ ᱢᱮ, ᱪᱚᱞᱚ᱾ ᱵᱷᱤᱴᱟᱹᱥᱚᱜ ᱠᱟᱱᱟ᱾ ᱛᱤᱱᱟᱹᱜ ᱥᱚᱠᱛᱚ ᱧᱩᱨ ᱟᱱᱮ᱾ ᱟᱨ ᱟᱞᱮ ᱫᱚ ᱱᱚᱰᱮ ᱠᱷᱚᱱ ᱠᱚᱭᱚᱜ ᱠᱟᱱᱟ᱾ ᱟᱨ ᱱᱤᱛᱚᱜ ᱫᱚ ᱥᱤᱫᱷᱟᱹ, ᱵᱟᱵᱩ, ᱱᱚᱛᱮ ᱦᱤᱡᱩᱜ ᱢᱮ᱾ ᱦᱮᱸ, ᱵᱟᱨᱟᱯ ᱧᱩᱨᱩᱜ ᱠᱟᱱᱟ, ᱪᱚᱯᱚᱡᱚᱜᱼᱟ᱾ ᱚ, ᱡᱚᱢ ᱵᱤᱱ, ᱵᱟᱨᱟᱯ ᱧᱩᱨᱩᱜ ᱠᱟᱱ ᱠᱷᱟᱱ ᱫᱚ᱾ ᱟᱞᱮ ᱪᱮᱫ ᱞᱮᱠᱟ ᱧᱩᱨᱩᱜ ᱠᱟᱱᱟ? ᱪᱮᱛᱟᱱ ᱪᱮᱛᱟᱱ ᱨᱮ ᱠᱚᱭᱚᱜᱟ ᱵᱟᱹᱵᱩ᱾ ᱟᱨ ᱤᱧ ᱱᱤᱛᱚᱜ ᱪᱷᱟᱫᱽ ᱥᱮᱫ ᱥᱮᱱ ᱠᱟᱱᱟ᱾ ᱧᱮᱞ ᱤᱧ ᱱᱚᱛᱮ ᱨᱮ ᱪᱮᱫ ᱞᱮᱠᱟ ᱛᱩᱲᱤ ᱠᱚ ᱯᱟᱥᱮᱡ ᱢᱮᱱᱟᱜᱼᱟ᱾ ᱟᱨ ᱪᱮᱫ ᱞᱮᱠᱟ ᱱᱚᱜᱼᱚᱭ ᱫᱟᱜ ᱠᱚ ᱯᱩᱨᱟᱹ ᱧᱩᱨ ᱠᱮᱜᱼᱟᱭ᱾ ᱯᱩᱨᱟᱹ ᱪᱷᱟᱫᱽ ᱛᱟᱞᱮ ᱞᱚᱦᱚᱫ ᱪᱟᱵᱟᱭᱮᱱᱟ᱾ ᱡᱚᱛᱚ ᱟᱨ ᱱᱚᱜᱼᱚ ᱱᱟ ᱜᱟᱰᱨ ᱫᱤᱧ ᱟᱭᱳ, ᱤᱧᱟᱹᱜ ᱜᱟᱰᱨ ᱛᱤᱧ ᱵᱟᱭ ᱠᱷᱟᱹᱲ ᱞᱟᱜᱼᱟ, ᱱᱚᱣᱟ ᱨᱮ ᱞᱚᱦᱚᱫ ᱪᱟᱵᱟᱭᱮᱱᱟ᱾ ᱚᱱᱟ ᱜᱮ ᱦᱟᱯᱮ ᱥᱮ ᱧᱮᱞ ᱞᱮ ᱫᱟᱜ ᱠᱚᱨᱮ᱾ ᱟᱨ ᱮᱱᱟᱱ ᱫᱟᱜ ᱧᱩᱨ ᱨᱮ ᱛᱚ ᱩᱱ ᱡᱚᱠᱷᱚᱱ ᱫᱚ ᱵᱞᱚᱜ ᱵᱟᱹᱧ ᱠᱚᱨᱟᱣ ᱞᱟᱜᱼᱟ᱾ ᱪᱤᱠᱟᱹᱛᱮ? ᱥᱚᱠᱛᱚ ᱦᱩᱰᱩᱨᱮᱜᱼᱟᱭ ᱥᱮ, ᱚᱱᱟ ᱞᱟᱹᱜᱤᱫ ᱛᱮ ᱵᱞᱚᱜ ᱵᱟᱹᱧ ᱧᱮᱞ ᱞᱟᱜᱼᱟ᱾ ᱫᱚᱢᱮ ᱦᱩᱰᱩᱨᱮᱜᱼᱟᱭ, ᱫᱚᱢᱮ ᱥᱚᱠᱛᱚ ᱦᱩᱰᱩᱨᱮᱜᱼᱟᱭ ᱛᱟᱦᱮᱸᱫ᱾ ᱠᱷᱟᱹᱞᱤ ᱴᱷᱟᱭ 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 ᱦᱩᱰᱩᱨᱮᱜᱼᱟᱭ ᱛᱟᱦᱮᱸᱫ᱾ ᱦᱟᱛᱮ ᱱᱤᱛᱚᱜ ᱫᱟᱠᱟ ᱪᱚᱸᱫᱟᱭ ᱛᱟᱦᱮᱸᱫ ᱟᱭᱳ ᱢᱮᱱᱛᱮ, ᱯᱷᱤᱨ ᱥᱟᱦᱟᱱ ᱠᱚ ᱡᱚᱢᱟ ᱞᱟᱜᱼᱟᱭ ᱛᱟᱦᱮᱸᱫ ᱥᱮ, ᱚᱱᱟ ᱫᱚ ᱵᱟᱭ ᱪᱚᱸᱫᱟᱭᱮᱜᱼᱟ᱾ ᱠᱟᱛᱮ ᱱᱤᱛᱚᱜ ᱦᱚᱸ ᱯᱩᱨᱟᱹ ᱞᱚᱦᱚᱫ ᱮᱱᱟ ᱪᱩᱞᱦᱟᱹ ᱠᱚ ᱞᱟᱛᱟᱨ ᱫᱚ ᱵᱟᱹᱧ ᱫᱮᱠᱷᱟᱣ, ᱴᱚᱯᱟ ᱨᱟᱠᱷᱟᱭ ᱥᱚᱠᱛᱚᱧ ᱪᱤᱠᱟᱹᱭᱮᱱᱟ ᱥᱮ᱾ ᱟᱨ ᱴᱷᱤᱠ ᱜᱮᱭᱟ, ᱛᱮᱦᱮᱧᱟᱜ ᱵᱞᱚᱜ ᱫᱚ ᱱᱤᱝᱠᱟᱹ ᱜᱮ ᱛᱟᱦᱮᱸ ᱞᱮᱱᱟ᱾ ᱟᱨ ᱛᱮᱦᱮᱧ ᱵᱚᱞᱮ ᱠᱚ ᱪᱮᱫ ᱞᱮᱠᱟ ᱵᱚ ᱵᱩᱡᱷᱟᱹᱣ ᱠᱮᱜᱼᱟ, ᱟᱨ ᱥᱟᱹᱨᱫᱤ ᱠᱷᱟᱹᱥᱤ ᱢᱟ ᱵᱟᱛᱤᱧ ᱪᱟᱵᱟ ᱟᱠᱟᱱᱟ ᱥᱮ᱾ ᱚᱱᱛᱮ ᱠᱷᱚᱡ ᱯᱚᱨᱮ ᱥᱮ ᱱᱤᱛᱚᱜ ᱯᱩᱨᱟᱹ ᱥᱟᱹᱨᱫᱤ ᱠᱷᱟᱹᱥᱤ ᱠᱚ ᱧᱟᱢ ᱩᱛᱟᱹᱨᱤᱧ ᱠᱟᱱᱟ᱾ ᱛᱮᱦᱮᱧ ᱵᱞᱚᱜ ᱠᱚ ᱪᱮᱫ ᱞᱮᱠᱟ ᱯᱮ ᱵᱩᱡᱷᱟᱹᱣ ᱠᱮᱜᱼᱟ? ᱡᱩᱫᱤ ᱯᱮ ᱠᱩᱥᱤᱭᱟᱜ ᱠᱷᱟᱱ ᱫᱚ ᱞᱟᱭᱤᱠ ᱯᱮ, ᱠᱚᱢᱮᱱᱴ ᱯᱮ, ᱟᱨ ᱤᱧᱟᱹᱜ ᱪᱮᱱᱮᱞ ᱡᱟᱦᱟᱸᱭ ᱜᱮᱯᱮ ᱱᱟᱣᱟ ᱜᱮᱭᱟ, ᱮᱱᱠᱷᱟᱱ ᱫᱚ ᱪᱮᱱᱮᱞ ᱥᱟᱵᱥᱠᱨᱟᱭᱤᱵ ᱠᱟᱜ ᱯᱮ᱾ ᱯᱩᱨᱟᱹ ᱞᱚᱦᱚᱫ ᱪᱟᱵᱟᱭᱮᱱᱟ, ᱫᱟᱜ ᱡᱚᱢᱟᱭᱮᱱᱟ ᱠᱟᱹᱴᱤᱡ᱾ ᱱᱤᱛᱚᱜ ᱫᱚ ᱪᱮᱛᱟᱱ ᱧᱚᱜ ᱜᱮ, ᱚᱱᱟ ᱫᱚ ᱵᱮᱥᱤ ᱫᱟᱜ ᱵᱟᱝ ᱫᱟᱹᱲ ᱞᱟᱜᱼᱟᱭ᱾ ᱦᱮᱸ, ᱟᱨ ᱱᱤᱛᱚᱜ ᱩᱭᱦᱟᱹᱨᱤᱧ ᱠᱤ ᱰᱮᱞᱤ ᱵᱞᱚᱜ ᱠᱚᱨᱟᱣ ᱨᱮᱱᱟᱜ, ᱱᱚᱜᱼᱚ ᱱᱚᱝᱠᱟ ᱪᱮᱫ ᱠᱚ ᱞᱟᱹᱭᱟ, ᱦᱚᱲᱢᱚ ᱠᱚ ᱠᱷᱟᱨᱟᱯᱚᱜᱼᱟ᱾ ᱴᱷᱤᱠ ᱜᱮᱭᱟ, ᱱᱤᱛᱚᱜ ᱟᱹᱭᱩᱵ ᱟᱹᱭᱩᱵ ᱦᱚᱸ ᱟᱹᱭᱩᱵᱚᱜ ᱠᱟᱱᱟ, ᱱᱤᱛᱚᱜ 5ᱴᱟ ᱢᱟ ᱥᱟᱰᱮᱭᱮᱱ ᱜᱮᱭᱟ᱾ ᱛᱚ ᱫᱟᱠᱟᱧ ᱪᱚᱸᱫᱟ ᱟᱠᱟᱫᱼᱟ᱾ ᱟᱨ ᱱᱚᱜᱼᱚ ᱱᱟ ᱵᱟᱦᱟ, ᱮᱠᱴᱩ ᱵᱟᱦᱟ ᱫᱮᱠᱷᱟᱭᱟᱯᱮᱧ, ᱫᱚᱢᱮ ᱥᱚᱠᱛᱚ ᱵᱟᱦᱟᱜ ᱠᱟᱱᱟ ᱛᱟᱹᱨᱤᱡ᱾ ᱠᱚᱭᱚᱜ ᱯᱮ, ᱱᱚᱜᱼᱚᱭ ᱛᱟᱹᱨᱤᱡ, ᱱᱚᱜᱼᱚᱭ ᱪᱮᱫ ᱵᱟᱦᱟ ᱠᱚ ᱞᱟᱹᱭᱟ ᱱᱚᱣᱟ? ᱫᱚᱢᱮ ᱪᱮᱦᱨᱟ ᱧᱮᱞᱚᱜᱼᱟ᱾ ᱮᱠᱴᱩ ᱯᱷᱳᱴᱳ ᱥᱩᱴ ᱨᱮ ᱱᱚᱣᱟ ᱵᱟᱭ ᱤᱭᱟᱹ ᱠᱟᱱᱟ᱾ ᱟᱨ ᱥᱮᱨᱢᱟ ᱫᱚ ᱯᱩᱨᱟᱹ ᱥᱟᱯᱷᱟ ᱧᱮᱞᱚᱜ ᱠᱟᱱᱟ, ᱪᱮᱬᱮ ᱠᱚᱠᱚ ᱩᱰᱟᱹᱜ ᱠᱟᱱᱟ ᱠᱚ᱾ ᱟᱨ ᱱᱚᱸᱰᱮ ᱠᱷᱚᱡ ᱟᱹᱰᱤ ᱪᱮᱦᱨᱟ ᱥᱤᱱ ᱨᱟᱠᱟᱵ ᱠᱟᱱᱟ ᱱᱚᱸᱰᱮ ᱠᱷᱚᱡ᱾